ᱯᱩᱭᱞᱩ ᱨᱮ ᱱᱚᱣᱟ ᱢᱟᱨᱟᱝ ᱵᱩᱨᱩ ᱛᱷᱟᱱ ᱨᱮ ᱦᱮᱡ ᱥᱮᱴᱮᱨ ᱟᱠᱟᱱ ᱪᱟᱸᱫᱚ ᱵᱚᱸᱜᱟ, ᱟᱭᱳ ᱵᱟᱵᱟ, ᱤᱯᱤᱞ ᱵᱚᱨᱟᱵᱚᱨᱤ, ᱵᱚᱭᱦᱟ ᱵᱷᱟᱭ ᱠᱚ ᱟᱨ ᱥᱟᱶᱛᱮ ᱱᱚᱣᱟ ᱢᱟᱹᱱ ᱢᱟᱹᱪᱤ ᱨᱮᱠᱚ ᱫᱩᱲᱩᱵ ᱟᱠᱟᱱ ᱱᱮᱣᱛᱟ ᱯᱮᱲᱟ ᱟᱨ ᱵᱟᱝ ᱢᱟᱨᱟᱝ ᱵᱩᱨᱩ ᱴᱷᱮᱱ ᱵᱚᱱ ᱱᱮᱦᱚᱨ ᱠᱚ ᱥᱮᱴᱮᱨ ᱟᱠᱟᱱ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱨᱦᱟᱣ ᱥᱮᱞᱮᱫ ᱡᱚᱦᱟᱨ᱾ ᱟᱨ ᱜᱤᱫᱽᱨᱟᱹ ᱯᱤᱫᱽᱨᱟᱹ ᱠᱚᱫᱚ ᱟᱹᱞᱤᱧᱟᱜ ᱫᱩᱞᱟᱹᱲ᱾ ᱡᱚᱛᱚ ᱠᱚᱵᱚᱱ ᱵᱟᱲᱟᱭᱟ, ᱟᱵᱚᱣᱟᱜ ᱥᱟᱶᱛᱟ ᱨᱮᱱ ᱡᱚᱛᱚ ᱠᱷᱚᱱ ᱢᱟᱨᱟᱝ ᱵᱚᱸᱜᱟ ᱩᱱᱤ ᱫᱚ ᱦᱩᱭᱩᱜ ᱠᱟᱱᱟ ᱢᱟᱨᱟᱝ ᱵᱩᱨᱩ᱾ ᱚᱱᱟ ᱟᱹᱰᱤ ᱥᱮᱫᱟᱭ ᱠᱷᱚᱱ ᱠᱚ ᱢᱮᱱ ᱟᱹᱜᱩ ᱠᱟᱜᱼᱟ ᱟᱨ ᱜᱩᱨᱩ ᱜᱚᱢᱠᱮ ᱛᱟᱹᱠᱤᱱ ᱦᱚᱸᱠᱤᱱ ᱚᱞ ᱟᱠᱟᱫᱼᱟ ᱡᱮ ᱟᱵᱚ ᱡᱚᱛᱚ ᱠᱷᱚᱱ ᱢᱟᱨᱟᱝ ᱵᱚᱸᱜᱟ ᱫᱚ ᱦᱩᱭᱩᱜ ᱠᱟᱱᱟ ᱢᱟᱨᱟᱝ ᱵᱩᱨᱩ᱾ ᱡᱟᱦᱟᱸᱭ ᱡᱚᱛᱚ ᱠᱷᱚᱱ ᱢᱟᱨᱟᱝᱟ, ᱩᱱᱤ ᱜᱮ ᱢᱟᱨᱟᱝ᱾ ᱟᱨ ᱡᱟᱦᱟᱸᱭ ᱠᱚ ᱵᱚᱨᱚᱭᱟ, ᱡᱟᱦᱟᱸ ᱛᱤᱱᱟᱹᱜ ᱨᱩᱯ ᱢᱮᱱᱟᱜᱼᱟ ᱟᱡᱟᱜ, ᱟᱨ ᱡᱟᱦᱟᱸ ᱨᱩᱯ ᱠᱚ ᱵᱚᱛᱚᱨᱚᱜᱼᱟ, ᱵᱚᱨᱚᱜᱼᱟ ᱠᱚ, ᱮᱴᱟᱜ ᱵᱚᱸᱜᱟ ᱵᱩᱨᱩᱣᱟᱜ ᱨᱩᱯ ᱦᱚᱸ ᱢᱮᱱᱟᱜ ᱜᱮᱭᱟ᱾ ᱢᱮᱱᱫᱚ ᱱᱩᱭ ᱫᱚᱠᱚ ᱡᱚᱛᱚ ᱦᱚᱲ ᱠᱚ ᱵᱚᱛᱚᱨᱟᱭᱟ ᱟᱨ ᱡᱚᱛᱚ ᱦᱚᱲ ᱠᱚ ᱵᱚᱨ ᱦᱚᱸᱠᱚ ᱦᱟᱛᱟᱣᱟ ᱟᱡ ᱴᱷᱮᱱ ᱠᱷᱚᱱ᱾ ᱚᱱᱟᱛᱮ ᱱᱩᱠᱤᱱ ᱫᱚ ᱢᱟᱨᱟᱝ ᱵᱩᱨᱩ ᱢᱮᱱᱛᱮ ᱵᱚ ᱢᱮᱛᱟ ᱠᱤᱱ ᱠᱟᱱᱟ᱾ ᱱᱚᱣᱟ ᱠᱷᱟᱹᱛᱤᱨ ᱜᱩᱨᱩ ᱜᱚᱢᱠᱮ ᱛᱟᱹᱠᱤᱱ ᱚᱞ ᱠᱮᱜᱼᱟ, ᱢᱟᱨᱟᱝ ᱵᱩᱨᱩ ᱧᱩᱛᱩᱢ ᱛᱮ ᱢᱤᱫ ᱫᱚ ᱮᱛᱚᱢ ᱛᱚᱢᱟᱜ ᱢᱮ, ᱡᱟᱦᱮᱨ ᱟᱭᱳ ᱧᱩᱛᱩᱢ ᱛᱮ ᱠᱚᱭᱮ ᱛᱚᱢᱟᱜ ᱢᱮ, ᱥᱮᱨᱢᱟ ᱛᱟᱞᱟᱨᱮ ᱥᱟᱨ ᱫᱚ ᱛᱟᱨᱠᱚ ᱧᱟᱯᱟᱢᱮᱱ, ᱦᱩᱰᱩᱨ ᱟᱛᱮ ᱵᱤᱨᱤᱫ ᱦᱩᱰᱩᱨ ᱟᱛᱮ ᱜᱩᱨᱞᱟᱹ ᱟᱹᱪᱩᱨᱮᱱ, ᱟᱨ ᱚᱱᱟ ᱜᱩᱨᱞᱟᱹ ᱠᱷᱚᱱ ᱜᱮ ᱥᱤᱧ ᱪᱟᱸᱫᱚ ᱤᱯᱤᱞ ᱮᱸᱜᱮᱞ ᱪᱟᱸᱫᱚ ᱫᱷᱟᱹᱨᱛᱤ ᱵᱮᱱᱟᱣ ᱮᱱᱟ᱾ ᱱᱚᱜᱼᱚᱭ ᱡᱮ ᱫᱩᱱᱤᱭᱟᱹ ᱨᱮ ᱡᱟᱦᱟᱸ ᱛᱤᱱᱟᱹᱜ ᱫᱷᱚᱨᱚᱢ ᱯᱩᱛᱷᱤ ᱢᱮᱱᱟᱜᱼᱟ, ᱚᱱᱟ ᱯᱩᱛᱷᱤ ᱨᱮᱫᱚ ᱚᱣᱟᱝ ᱨᱮᱭᱟᱜ ᱥᱤᱨᱡᱚᱱ ᱫᱚ ᱵᱟᱝ ᱚᱞ ᱟᱠᱟᱱᱟ᱾ ᱚᱣᱟᱝ ᱨᱮᱭᱟᱜ ᱥᱤᱨᱡᱚᱱ ᱫᱚ ᱵᱟᱝ ᱚᱞ ᱟᱠᱟᱱᱟ᱾ ᱡᱟᱦᱟᱸ ᱯᱩᱛᱷᱤ ᱨᱮ ᱥᱟᱨᱱᱟ ᱫᱷᱚᱨᱚᱢ ᱯᱩᱛᱷᱤ, ᱫᱷᱚᱨᱚᱢ ᱯᱩᱛᱷᱤ ᱨᱮ ᱚᱣᱟᱝ ᱥᱤᱨᱡᱚᱱ ᱚᱞ ᱟᱠᱟᱱᱟ, ᱢᱮᱱᱫᱚ ᱮᱴᱟᱜ ᱨᱮᱭᱟᱜ ᱯᱩᱛᱷᱤ, ᱮᱴᱟᱜ ᱫᱷᱚᱨᱚᱢ ᱠᱚᱣᱟᱜ ᱯᱩᱛᱷᱤ ᱫᱚ ᱚᱣᱟᱝ ᱥᱤᱨᱡᱚᱱ ᱫᱚ ᱵᱟᱝ ᱚᱞ ᱟᱠᱟᱱᱟ᱾ ᱚᱠᱟ ᱞᱮᱠᱟ ᱫᱚ ᱥᱤᱧ ᱪᱟᱸᱫᱚ ᱫᱷᱟᱹᱨᱛᱤ ᱤᱯᱤᱞ ᱮᱸᱜᱮᱞ ᱠᱚ ᱵᱮᱱᱟᱣ ᱟᱠᱟᱱᱟ, ᱚᱱᱟ ᱫᱚ ᱵᱟᱝ ᱠᱟᱱᱟ᱾ ᱟᱵᱚᱣᱟᱜ ᱯᱩᱛᱷᱤ ᱨᱮᱜᱮ, ᱟᱵᱚᱣᱟᱜ ᱚᱞ ᱨᱮᱜᱮ ᱡᱟᱦᱟᱸ ᱵᱚᱱ ᱢᱮᱱᱟ ᱚᱝ ᱫᱟᱲᱮ, ᱡᱚᱛᱚ ᱦᱚᱲ ᱠᱚ ᱢᱮᱱᱟ, ᱮᱴᱟᱜ ᱡᱟᱹᱛᱤ ᱦᱚᱸᱠᱚ ᱢᱮᱱᱮᱫ ᱜᱮᱭᱟ, ᱚᱢ ᱫᱟᱲᱮ ᱟᱹᱰᱤ ᱥᱮᱬᱟ, ᱚᱢ ᱫᱟᱲᱮ ᱛᱮ ᱱᱚᱣᱟ ᱫᱷᱟᱹᱨᱛᱤ ᱵᱮᱱᱟᱣ ᱟᱠᱟᱱᱟ, ᱥᱟᱨ ᱥᱟᱹᱜᱩᱱ ᱟᱠᱟᱱᱟ, ᱱᱚᱝᱠᱟ ᱠᱚ ᱡᱚᱛᱚ ᱦᱚᱲ ᱠᱚ ᱢᱮᱱᱮᱫᱼᱟ᱾ ᱢᱮᱱᱫᱚ ᱟᱵᱚᱣᱟᱜ ᱚᱞ ᱨᱮᱜᱮ ᱚᱱᱟ ᱚᱢ ᱫᱚ ᱢᱮᱱᱟᱜᱼᱟ᱾ ᱚ, ᱚᱛ, ᱚ, ᱚ, ᱚᱢ᱾ ᱟᱵᱚᱣᱟᱜ ᱥᱟᱶᱛᱟ ᱨᱮ ᱡᱩᱢᱤᱫ ᱛᱟᱦᱮᱸ ᱞᱟᱹᱜᱤᱫ, ᱟᱵᱚᱣᱟᱜ ᱥᱟᱶᱛᱟ ᱨᱮ ᱡᱩᱢᱤᱫ ᱜᱮ ᱫᱟᱲᱮ ᱠᱟᱱᱟ᱾ ᱟᱨ ᱫᱷᱚᱨᱚᱢ ᱜᱮ, ᱫᱷᱚᱨᱚᱢ ᱢᱟᱱᱮ ᱵᱚᱸᱜᱟ ᱫᱟᱲᱮ ᱜᱮ ᱫᱟᱲᱮ ᱠᱟᱱᱟ᱾ ᱟᱨ ᱚᱱᱟᱜᱮ ᱫᱟᱲᱮ ᱜᱮ ᱫᱷᱚᱱ, ᱚᱱᱟᱜᱮ ᱛᱟᱵᱚᱱ ᱟᱹᱰᱤ ᱢᱟᱨᱟᱝ ᱫᱷᱚᱱ᱾ ᱡᱩᱫᱤ ᱟᱵᱚ ᱟᱵᱚᱣᱟᱜ ᱫᱷᱚᱨᱚᱢ ᱫᱟᱲᱮᱛᱮ, ᱟᱵᱚᱣᱟᱜ ᱥᱟᱶᱛᱟ ᱫᱟᱲᱮᱛᱮ ᱡᱩᱫᱤ ᱡᱩᱢᱤᱫ ᱵᱚ ᱛᱟᱦᱮᱱᱟ, ᱚᱠᱟ ᱨᱮᱭᱟᱜ ᱡᱚᱞ ᱡᱚᱝᱜᱚᱞ ᱡᱚᱢᱤᱱ ᱡᱟᱦᱟᱸ ᱜᱮ ᱢᱮᱱᱟᱜᱼᱟ, ᱢᱟᱨᱟᱝ ᱵᱩᱨᱩ ᱦᱩᱭᱩᱜ, ᱞᱩᱜᱩ ᱵᱩᱨᱩ ᱦᱩᱭᱩᱜ, ᱱᱚᱣᱟ ᱡᱚᱞ ᱡᱚᱝᱜᱚᱞ ᱡᱚᱢᱤᱱ ᱨᱮᱭᱟᱜ ᱡᱟᱦᱟᱸ ᱫᱷᱚᱨᱚᱢ ᱫᱟᱲᱮ, ᱡᱟᱦᱟᱸ ᱢᱟᱨᱟᱝ ᱵᱩᱨᱩᱭ ᱮᱢ ᱟᱠᱟᱫ ᱵᱚᱱᱟ, ᱚᱢ ᱫᱟᱲᱮ ᱛᱮ ᱮᱢ ᱟᱠᱟᱫ ᱵᱚᱱᱟᱭ, ᱡᱟᱦᱟᱸ ᱟᱵᱚ ᱟᱹᱫᱤᱵᱟᱹᱥᱤ ᱠᱚ ᱮᱢ ᱟᱠᱟᱫ ᱵᱚᱱᱟ, ᱚᱱᱟ ᱫᱚ ᱚᱠᱚᱭ ᱦᱚᱸ ᱵᱟᱝ ᱠᱚ ᱦᱟᱛᱟᱣ ᱫᱟᱲᱮᱭᱟᱜᱼᱟ ᱟᱨ ᱚᱠᱚᱭ ᱦᱚᱸ ᱵᱟᱝ ᱠᱚ ᱦᱤᱞᱟᱹᱣ ᱫᱟᱲᱮᱭᱟᱜᱼᱟ ᱢᱮᱱᱛᱮ ᱟᱹᱞᱤᱧᱟᱜ ᱵᱤᱥᱣᱟᱥ᱾ ᱟᱯᱮ ᱠᱚᱦᱚᱸ ᱡᱚᱛᱚ ᱠᱚᱯᱮ ᱵᱤᱥᱣᱟᱥ ᱢᱮᱱᱟᱜᱼᱟ, ᱯᱟᱹᱛᱭᱟᱹᱣ ᱢᱮᱱᱟᱜᱼᱟ ᱡᱮ ᱟᱵᱚᱣᱟᱜ ᱫᱚ ᱟᱹᱰᱤ ᱜᱮ ᱠᱮᱴᱮᱡᱼᱟ᱾ ᱜᱩᱨᱩ ᱜᱚᱢᱠᱮ ᱛᱟᱹᱠᱤᱱ ᱪᱟᱸᱫᱚᱣᱟᱜ ᱛᱤᱛᱷᱤ ᱧᱮᱞᱛᱮ, ᱪᱟᱸᱫᱚᱣᱟᱜ ᱧᱮᱞᱛᱮ ᱯᱚᱨᱚᱵᱽ ᱯᱩᱱᱟᱹᱭ ᱠᱤᱱ ᱚᱞ ᱠᱮᱜᱼᱟ ᱡᱮ ᱥᱟᱶᱛᱟ ᱨᱮ ᱪᱮᱫ ᱞᱮᱠᱟ ᱯᱚᱨᱚᱵᱽ ᱯᱩᱱᱟᱹᱭ ᱦᱩᱭ ᱫᱟᱲᱮᱭᱟᱜᱼᱟ, ᱪᱮᱫ ᱞᱮᱠᱟ ᱦᱩᱭ ᱞᱮᱠᱷᱟᱱ ᱟᱵᱚ ᱡᱩᱢᱤᱫ ᱵᱚᱱ ᱛᱟᱦᱮᱱᱟ᱾ ᱥᱟᱶᱛᱟ ᱞᱟᱹᱜᱤᱫ ᱠᱤᱱ ᱚᱞ ᱠᱮᱜᱼᱟ, ᱠᱤᱪᱷᱩ ᱞᱟᱹᱠᱛᱤᱭᱟᱱ ᱡᱤᱱᱤᱥ ᱵᱩᱨᱩ ᱞᱟᱹᱜᱤᱫ ᱦᱚᱸᱠᱤᱱ ᱚᱞ ᱠᱮᱜᱼᱟ᱾ ᱛᱮᱦᱮᱧ ᱚᱱᱠᱟᱱ ᱫᱤᱱ ᱠᱟᱱᱟ, ᱢᱟᱜᱽ ᱯᱷᱟᱹᱜᱩᱱ, ᱯᱷᱟᱹᱜᱩᱱ ᱵᱚᱸᱜᱟ, ᱵᱟᱝᱢᱟ ᱵᱟᱦᱟ ᱵᱚᱸᱜᱟ ᱨᱮᱭᱟᱜ ᱢᱩᱞᱩᱜ ᱯᱮ ᱟᱹᱢᱤᱱ, ᱡᱟᱦᱟᱸ ᱵᱩᱨᱩ ᱨᱮ ᱢᱟᱨᱟᱝ ᱵᱩᱨᱩ ᱚᱱᱛᱮ ᱫᱟᱲᱮ ᱥᱮᱨᱢᱟ ᱯᱩᱨᱤ ᱠᱷᱚᱱ ᱚᱛ ᱠᱚᱛᱮ ᱥᱮᱨᱢᱟ ᱢᱩᱪᱟᱹᱫ ᱠᱷᱚᱱ ᱱᱚᱣᱟ ᱵᱩᱨᱩ ᱛᱮ ᱟᱬᱜᱚᱱ ᱠᱟᱱᱟ᱾ ᱟᱨ ᱚᱱᱟ ᱛᱮ ᱟᱵᱚ ᱵᱚᱱ ᱱᱮᱦᱚᱨᱚᱜ ᱠᱟᱱᱟ, ᱟᱵᱚ ᱵᱚᱱ ᱡᱩᱢᱤᱫᱚᱜ ᱠᱟᱱᱟ᱾ ᱟᱨ ᱱᱚᱝᱠᱟ ᱜᱮ ᱡᱩᱢᱤᱫ ᱵᱚ ᱛᱟᱦᱮᱱ ᱢᱟ᱾ ᱟᱨ ᱱᱚᱝᱠᱟ ᱜᱮ ᱡᱩᱢᱤᱫ ᱛᱟᱦᱮᱸ ᱠᱟᱱᱟ, ᱡᱟᱦᱟᱸ ᱞᱮᱠᱟ ᱟᱠᱚ ᱦᱚᱸ ᱡᱷᱟᱱᱰᱟ ᱠᱚ ᱟᱹᱜᱩᱭᱮᱫᱼᱟ, ᱟᱠᱚᱣᱟᱜ ᱯᱟᱹᱛᱭᱟᱹᱣ ᱫᱚᱦᱚ ᱞᱟᱹᱜᱤᱫ ᱛᱮ, ᱟᱠᱚᱣᱟᱜ ᱯᱚᱨᱚᱵᱽ ᱯᱩᱱᱟᱹᱭ ᱫᱚ ᱫᱤᱠᱩ ᱠᱚᱦᱚᱸ ᱯᱟᱹᱛᱭᱟᱹᱣ ᱫᱚᱦᱚ ᱞᱟᱹᱜᱤᱫ ᱡᱷᱟᱱᱰᱟ ᱠᱚ ᱟᱹᱜᱩᱭᱟ᱾ ᱟᱵᱚ ᱦᱚᱸ ᱚᱱᱠᱟ ᱜᱮ ᱡᱟᱦᱟᱸ ᱜᱩᱨᱩ ᱜᱚᱢᱠᱮᱭᱟᱜ ᱥᱟᱶᱛᱟ ᱡᱷᱟᱱᱰᱟ ᱯᱮ ᱥᱮᱫ ᱥᱟᱨ ᱟᱠᱟᱱᱟ, ᱯᱩᱱ ᱠᱚᱬ ᱢᱮᱱᱟᱜᱼᱟ, ᱡᱟᱦᱟᱸ ᱡᱟᱦᱮᱨ ᱥᱟᱞᱟᱜ ᱮ ᱡᱩᱲᱟᱹᱣ ᱟᱠᱟᱫᱼᱟ, ᱡᱟᱦᱮᱨ ᱥᱟᱹᱲᱤᱢ ᱥᱟᱞᱟᱜ ᱮ ᱡᱩᱲᱟᱹᱣ ᱟᱠᱟᱫᱼᱟ, ᱯᱮᱭᱟ ᱫᱷᱤᱨᱤ ᱥᱟᱞᱟᱜ ᱮ ᱡᱩᱲᱟᱹᱣ ᱟᱠᱟᱫᱼᱟ, ᱟᱨ ᱯᱮᱭᱟ ᱨᱩᱯ ᱢᱟᱨᱟᱝ ᱵᱩᱨᱩ, ᱡᱟᱦᱮᱨ ᱟᱭᱳ, ᱡᱟᱦᱮᱨ ᱟᱭᱳ ᱱᱤᱛᱚᱜ ᱢᱚᱬᱮ ᱠᱚ ᱥᱟᱞᱟᱜ ᱮ ᱡᱩᱲᱟᱹᱣ ᱟᱠᱟᱫᱼᱟ᱾ ᱚᱱᱠᱟᱱ ᱡᱷᱟᱱᱰᱟ ᱠᱟᱱᱟ᱾ ᱦᱟᱹᱨᱭᱟᱹᱲ ᱡᱷᱟᱱᱰᱟ ᱠᱟᱱᱟ, ᱡᱟᱦᱟᱸ ᱦᱟᱹᱨᱭᱟᱹᱲ, ᱡᱟᱦᱟᱸ ᱱᱮᱪᱟᱨ ᱨᱮᱭᱟᱜ ᱠᱟᱞᱟᱨ ᱫᱚ ᱦᱩᱭᱩᱜ ᱠᱟᱱᱟ ᱦᱟᱹᱨᱭᱟᱹᱲ᱾ ᱱᱚᱜᱼᱚ ᱱᱚᱣᱟ ᱡᱷᱟᱱᱰᱟ ᱡᱟᱦᱟᱸ ᱟᱵᱚ ᱡᱩᱢᱤᱫ ᱫᱚᱦᱚ ᱠᱟᱱᱟ, ᱡᱟᱦᱟᱸ ᱯᱟᱹᱛᱭᱟᱹᱣ ᱫᱚᱦᱚᱭᱟ ᱟᱵᱚ ᱠᱚ ᱪᱮᱛᱟᱱ ᱨᱮ, ᱡᱮ ᱱᱩᱠᱩᱣᱟᱜ ᱥᱟᱶᱛᱟ ᱨᱮ ᱡᱩᱢᱤᱫ ᱢᱮᱱᱟᱜᱼᱟ, ᱱᱩᱠᱩᱣᱟᱜ ᱥᱟᱶᱛᱟ ᱨᱮ ᱫᱟᱲᱮ ᱢᱮᱱᱟᱜᱼᱟ᱾ ᱟᱠᱚᱣᱟᱜ ᱡᱟᱦᱟᱸ ᱠᱚ ᱵᱚᱸᱜᱟᱜ ᱠᱟᱱᱟ, ᱚᱱᱫᱷᱚ ᱵᱤᱥᱣᱟᱥ ᱫᱚ ᱵᱟᱝ ᱠᱟᱱᱟ, ᱱᱚᱣᱟ ᱨᱮ ᱢᱤᱫᱴᱤᱡ ᱥᱟᱭᱮᱱᱥ ᱢᱮᱱᱟᱜᱼᱟ, ᱱᱚᱣᱟ ᱨᱮ ᱥᱯᱤᱨᱤᱪᱩᱣᱟᱞ ᱯᱟᱣᱟᱨ ᱢᱮᱱᱟᱜᱼᱟ᱾ ᱱᱚᱣᱟ ᱠᱚ ᱠᱚ ᱴᱷᱤᱠᱟᱹᱭ ᱢᱟ, ᱫᱷᱚᱨᱚᱢ ᱠᱚ ᱴᱷᱤᱠᱟᱹᱭ ᱢᱟ, ᱟᱨ ᱟᱵᱚ ᱚᱱᱟ ᱪᱮᱛᱟᱱ ᱛᱮ ᱟᱵᱚ ᱪᱟᱞᱟᱜ ᱦᱩᱭᱩᱜ ᱵᱚᱱᱟ᱾ ᱪᱟᱸᱫᱳᱣᱟᱜ ᱟᱠᱨᱚᱢ ᱛᱮ ᱵᱚᱸᱜᱟ ᱵᱩᱨᱩ ᱠᱚ ᱫᱚᱦᱚ ᱦᱩᱭᱩᱜ ᱵᱚᱱᱟ, ᱛᱚᱵᱮ ᱡᱩᱢᱤᱫ ᱫᱚᱦᱚ ᱠᱟᱛᱮ ᱥᱚᱨᱠᱟᱨ ᱴᱷᱮᱱ ᱵᱚ ᱵᱟᱛᱟᱣ ᱦᱟᱛᱟᱣ ᱦᱚᱪᱚ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱱᱚᱰᱮ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱠᱟᱨ ᱟᱨ ᱱᱤᱛᱚᱜ ᱪᱟᱹᱢᱯᱟᱹᱭ ᱥᱚᱨᱠᱟᱨ, ᱟᱹᱰᱤ ᱟᱹᱰᱤ ᱥᱟᱨᱦᱟᱣ᱾ ᱱᱚᱣᱟ ᱵᱩᱨᱩ ᱪᱮᱛᱟᱱ ᱨᱮ ᱟᱹᱠᱤᱱᱟᱜ ᱢᱟᱨᱟᱝ ᱵᱩᱨᱩᱣᱟᱜ ᱫᱟᱲᱮ ᱟᱹᱫᱤᱵᱟᱹᱥᱤ ᱠᱤᱱ ᱫᱚᱦᱚ ᱠᱮᱜᱼᱟ ᱟᱨ ᱫᱚᱦᱚ ᱠᱤᱱ ᱡᱩᱢᱤᱫ ᱫᱟᱲᱮᱭᱟᱜ ᱠᱟᱱᱟ᱾ ᱟᱨ ᱚᱱᱟ ᱥᱟᱶᱛᱮ ᱱᱚᱰᱮ ᱨᱮᱱ ᱠᱩᱢᱩᱴ ᱠᱚᱲᱟ ᱡᱟᱦᱟᱸ ᱜᱮ ᱢᱮᱱᱟᱜ ᱠᱚᱣᱟ, ᱢᱟᱨᱟᱝ ᱵᱩᱨᱩ, ᱢᱚᱫᱷᱩᱵᱚᱱ, ᱠᱩᱢᱩᱴ ᱠᱚᱲᱟ ᱠᱚ, ᱱᱩᱠᱩ ᱠᱚ ᱟᱹᱰᱤ ᱟᱹᱰᱤ ᱥᱟᱨᱦᱟᱣ ᱡᱮ ᱟᱵᱚ ᱠᱚ ᱡᱩᱢᱤᱫ ᱫᱟᱲᱮ ᱟᱠᱟᱫ ᱵᱚᱱᱟ, ᱢᱤᱫ ᱛᱮᱜᱮ ᱵᱚᱱ ᱫᱚᱦᱚ ᱫᱟᱲᱮ ᱟᱠᱟᱫ ᱵᱚᱱᱟ᱾ ᱟᱨᱦᱚᱸ ᱵᱚᱱ ᱡᱩᱢᱤᱫᱚᱜ ᱢᱟ ᱜᱩᱨᱩᱣᱟᱜ ᱫᱟᱲᱮᱛᱮ, ᱚᱞ ᱪᱤᱠᱤ ᱫᱟᱲᱮᱛᱮ, ᱥᱟᱶᱛᱟ ᱫᱟᱲᱮᱛᱮ, ᱞᱟᱭᱼᱞᱟᱠᱪᱟᱨ ᱫᱟᱲᱮᱛᱮ, ᱟᱨ ᱟᱵᱚᱣᱟᱜ ᱫᱤᱥᱚᱢ ᱨᱮ ᱟᱵᱚ ᱦᱚᱲ ᱞᱮᱠᱟ ᱵᱚᱱ ᱧᱮᱞᱚᱜ ᱢᱟ᱾ ᱤᱱᱟᱹᱜ ᱢᱮᱱ ᱠᱟᱛᱮ ᱜᱮ ᱢᱟ ᱟᱯᱮ ᱥᱟᱱᱟᱢ ᱠᱚᱴᱷᱮᱱ ᱟᱹᱰᱤ ᱥᱟᱨᱦᱟᱣ ᱥᱟᱞᱟᱜ ᱡᱚᱦᱟᱨ ᱫᱚᱦᱲᱟ ᱛᱮ᱾ ᱟᱨ ᱱᱚᱣᱟ ᱵᱚᱸᱜᱟ, ᱯᱷᱟᱹᱜᱩᱱ ᱵᱚᱸᱜᱟ, ᱵᱟᱦᱟ ᱵᱚᱸᱜᱟ ᱡᱚᱛᱚ ᱠᱚ ᱞᱟᱹᱜᱤᱫ ᱜᱮ ᱥᱟᱨ ᱠᱚ ᱥᱟᱹᱜᱩᱱ ᱠᱚᱜ ᱢᱟ᱾ ᱡᱚᱦᱟᱨ, ᱦᱤᱨᱞᱟᱹ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ᱾